ᱥᱟᱱᱟᱢ ᱠᱷᱚᱱᱟᱜ ᱢᱟᱲᱟᱝ ᱛᱮ ᱱᱚᱜᱼᱚᱭ ᱥᱟᱶᱛᱟ ᱛᱟᱨᱟᱥ ᱚᱯᱷᱤᱥᱤᱭᱟᱞ ᱤᱭᱩᱴᱤᱭᱩᱵᱽ ᱪᱮᱱᱮᱞ ᱨᱮ ᱥᱟᱹᱜᱩᱱ ᱟᱛᱟᱝ ᱫᱟᱨᱟᱢ ᱛᱟᱦᱮᱱ ᱠᱟᱱᱟ᱾ ᱢᱟ ᱮᱱᱠᱷᱟᱱ ᱦᱩᱰᱤᱧ ᱠᱚᱫᱚ ᱫᱩᱞᱟᱹᱲ ᱛᱷᱩᱢᱤᱧ ᱪᱟᱞ ᱟᱵᱚᱱ ᱠᱟᱱᱟ, ᱢᱟᱨᱟᱝ ᱠᱚᱫᱚ ᱜᱚᱰ ᱡᱚᱦᱟᱨᱤᱧ ᱪᱟᱞ ᱟᱵᱚᱱ ᱠᱟᱱᱟ᱾ ᱱᱚᱜᱼᱚᱭ ᱱᱤᱛᱚᱜ ᱡᱟᱦᱟᱸ ᱪᱤᱛᱟᱹᱨᱤᱧ ᱩᱫᱩᱜ ᱟᱵᱚᱱ ᱠᱟᱱᱟ, ᱱᱚᱣᱟ ᱫᱚ ᱦᱩᱭᱩᱜ ᱠᱟᱱᱟ ᱵᱟᱨᱭᱟ ᱥᱟᱬᱟᱜ ᱪᱤᱛᱟᱹᱨ ᱠᱟᱱᱟ᱾ ᱛᱚᱵᱮ ᱟᱫᱚ ᱱᱤᱛᱚᱜ ᱫᱚ ᱱᱩᱠᱤᱱ ᱥᱟᱬ ᱫᱚ ᱢᱟᱱᱮ ᱟᱹᱣᱨᱤ ᱠᱤᱱ ᱨᱚᱯᱚᱜᱼᱟ, ᱠᱷᱟᱹᱞᱤ ᱠᱤᱱ ᱧᱟᱯᱟᱢ ᱠᱟᱱᱟ, ᱵᱟᱱᱟ ᱦᱚᱲ ᱜᱮᱠᱤᱱ ᱦᱚᱠᱟᱭᱮᱫᱟ᱾ ᱟᱫᱚ ᱱᱩᱠᱤᱱ ᱫᱚ ᱦᱟᱸᱜ ᱛᱤ ᱨᱮᱪᱚ ᱠᱤᱱ ᱨᱚᱯᱚᱜᱼᱟ ᱥᱮ ᱵᱟᱹᱠᱤᱱ ᱨᱚᱯᱚᱜᱼᱟ, ᱚᱱᱟ ᱫᱚ ᱟᱹᱠᱤᱱᱟᱜ ᱛᱟᱥᱤᱞ ᱪᱮᱛᱟᱱ ᱨᱮᱜᱮ ᱦᱟᱸᱜ ᱱᱤᱨᱵᱷᱚᱨᱟ ᱟᱨᱠᱤ᱾ ᱡᱟᱭᱦᱳᱠ, ᱢᱤᱫᱴᱟᱝ ᱫᱚ ᱩᱱᱤ ᱯᱩᱸᱰ ᱥᱟᱺᱦᱤᱡ ᱜᱮ, ᱩᱱᱤ ᱡᱟᱸᱜᱟ ᱠᱚᱭ ᱯᱟᱥᱠᱟ ᱵᱟᱲᱟᱭᱮᱫ ᱛᱟᱭᱟ, ᱩᱱᱤ ᱦᱚᱸ ᱛᱟᱥᱤᱞ ᱫᱚᱭ ᱩᱫᱩᱜ ᱮᱫᱟ᱾ ᱟᱨ ᱱᱩᱭᱴᱟᱜ, ᱱᱩᱭ ᱡᱟᱦᱟᱸᱭ, ᱱᱩᱭᱴᱟᱜ ᱦᱚᱸ, ᱱᱩᱭ ᱦᱚᱸ ᱢᱟᱱᱮ ᱤᱭᱟᱹ ᱠᱟᱛᱮ ᱜᱮ, ᱦᱮᱸ, ᱢᱮᱱᱟᱭᱟ ᱟᱨᱠᱤ᱾ ᱟᱨ ᱱᱩᱭ ᱦᱚᱸᱭ ᱦᱚᱠᱟᱭᱮᱫᱟ᱾ ᱦᱳᱭ ᱵᱟᱠᱷᱟᱡ ᱫᱚ᱾ ᱟᱫᱚ ᱱᱩᱭ ᱦᱟᱸᱜ ᱱᱚᱛᱮ ᱜᱮ ᱦᱤᱡᱩᱜ ᱠᱟᱱᱟ, ᱱᱩᱭ ᱦᱚᱸ ᱛᱟᱥᱤᱞ ᱫᱚᱭ ᱩᱫᱩᱜ ᱮᱫ ᱛᱟᱭ ᱜᱮᱭᱟ ᱟᱨᱠᱤ᱾ ᱦᱮᱸ, ᱦᱳᱭ, ᱦᱳᱭ᱾ ᱦᱮᱸ᱾ ᱥᱟᱬ ᱠᱚᱫᱚ ᱚᱱᱠᱟ ᱜᱮ ᱡᱚᱛᱚ ᱜᱮ, ᱟᱵᱚ ᱫᱚ ᱟᱹᱲᱭᱟᱹ ᱰᱟᱝᱨᱤ ᱦᱚᱸᱵᱚᱱ ᱢᱮᱛᱟ ᱠᱚᱣᱟ, ᱩᱱᱠᱩ ᱫᱚᱠᱚ ᱦᱚᱠᱟᱭ ᱜᱮᱭᱟ᱾ ᱟᱫᱚ ᱢᱟ ᱱᱩᱠᱤᱱ ᱧᱮᱞ ᱠᱤᱱ ᱯᱮ ᱱᱩᱠᱤᱱ ᱦᱟᱸᱜ᱾ ᱦᱮᱸ᱾ ᱱᱩᱠᱤᱱ ᱨᱚᱯᱚᱜ ᱠᱟᱱᱟ ᱥᱮ᱾ ᱟᱫᱚ ᱤᱧ ᱫᱚ ᱦᱟᱸᱜ ᱤᱧ ᱢᱮᱛᱟ ᱵᱮᱱᱟ ᱛᱚ, ᱨᱚᱯᱚᱜ ᱜᱮᱭᱟ ᱠᱚ ᱥᱟᱬ ᱥᱟᱬ ᱫᱚ᱾ ᱦᱮᱸ, ᱚᱱᱟ ᱦᱚᱛᱮᱡ ᱛᱮᱜᱮ ᱟᱫᱚ ᱡᱟᱭᱦᱳᱠ, ᱟᱫᱚ ᱵᱟᱝ, ᱵᱟᱹᱠᱤᱱ ᱨᱚᱯᱚᱜ ᱠᱟᱱᱟ ᱵᱚᱞᱮ, ᱱᱩᱠᱤᱱ ᱫᱚᱠᱤᱱ ᱯᱮᱲᱟᱜ ᱞᱟᱹᱜᱤᱫ ᱜᱮ ᱵᱳᱫᱷᱚᱭ᱾ ᱦᱮᱸ᱾ ᱩᱱᱤ ᱦᱚᱸᱭ ᱦᱚᱠᱟ ᱡᱚᱝ ᱠᱟᱱᱟ ᱚᱱᱛᱮ ᱨᱮ, ᱱᱩᱭ ᱦᱚᱸᱭ ᱦᱚᱠᱟ ᱡᱚᱝ ᱠᱟᱱᱟ ᱚᱱᱛᱮ ᱨᱮ᱾ ᱱᱩᱭ ᱦᱚᱸ ᱵᱟᱹᱭ ᱵᱟᱹᱭ ᱛᱮ ᱱᱚᱛᱮ ᱜᱮ ᱞᱟᱦᱟ ᱦᱤᱡᱩᱜ ᱠᱟᱱᱟᱭ᱾ ᱱᱩᱠᱩ ᱠᱚᱫᱚ ᱥᱟᱬ ᱜᱮᱠᱚ ᱢᱮᱛᱟ ᱠᱚᱣᱟ ᱟᱨᱠᱤ᱾ ᱱᱩᱠᱤᱱ ᱵᱟᱱᱟ ᱦᱚᱲ ᱜᱮᱠᱤᱱ ᱦᱤᱡᱩᱜ ᱠᱟᱱᱟ, ᱱᱩᱠᱤᱱ ᱢᱟ ᱧᱮᱞ ᱞᱮᱠᱤᱱ ᱯᱮ᱾ ᱦᱳᱭ, ᱱᱩᱠᱤᱱ ᱫᱚ ᱟᱫᱚ ᱵᱟᱱᱟᱨ ᱥᱮᱫ ᱜᱮ, ᱱᱚᱜᱼᱚᱭ ᱰᱟᱹᱦᱤ ᱥᱮᱫ ᱜᱮᱠᱤᱱ ᱪᱟᱞᱟᱜ ᱠᱟᱱᱟ᱾ ᱦᱮᱸ᱾ ᱱᱩᱠᱤᱱ ᱵᱮᱜᱽ ᱟᱹᱪᱩᱨᱚᱜ ᱠᱟᱱᱟ ᱠᱤᱱ, ᱛᱚᱵᱮ ᱨᱚᱯᱚᱜ ᱫᱚ ᱟᱹᱣᱨᱤ ᱠᱤᱱ ᱨᱚᱯᱚᱜᱼᱟ᱾ ᱢᱟ ᱱᱩᱠᱤᱱ ᱧᱮᱞ ᱟᱠᱟ ᱜᱮᱵᱚᱱ ᱛᱟᱦᱮᱱ ᱢᱟ ᱱᱩᱠᱤᱱ᱾ ᱟᱫᱚ ᱦᱩᱱᱟᱹᱝ ᱠᱤᱱ ᱫᱚᱠᱤᱱ ᱨᱚᱯᱚᱜ ᱠᱚᱜᱼᱟ ᱦᱩᱱᱟᱹᱝ, ᱛᱟᱦᱚᱞᱮ ᱨᱚᱯᱚᱜ ᱨᱮᱱᱟᱜ ᱪᱤᱛᱟᱹᱨ ᱫᱚᱧ ᱩᱫᱩᱜ ᱠᱮᱯᱮᱭᱟ᱾ ᱟᱫᱚ ᱦᱟᱸᱜ ᱠᱤᱱ ᱨᱚᱯᱚᱜ ᱠᱟᱱᱟ ᱥᱮ ᱵᱟᱝᱟ, ᱡᱟᱭᱦᱳᱠ, ᱥᱟᱢᱟᱱ ᱜᱮ ᱵᱮᱜᱽ ᱠᱟᱛᱮ ᱠᱤᱱ ᱞᱟᱸᱜᱟ ᱟᱠᱟᱱᱟ᱾ ᱦᱳᱭ ᱜᱚ, ᱥᱚᱦᱨᱟᱭ ᱥᱮᱴᱮᱨᱚᱜ ᱠᱟᱱᱟ ᱛᱚ, ᱚᱱᱟ ᱛᱮᱠᱤᱱ ᱵᱟᱭᱟᱨᱚᱜ ᱠᱟᱱᱟ᱾ ᱱᱩᱠᱤᱱ ᱫᱚ ᱚᱠᱚᱭ ᱛᱚᱞ ᱠᱤᱱᱟ, ᱱᱩᱠᱤᱱ ᱫᱚ ᱥᱟᱸᱴ ᱠᱟᱱ ᱫᱚᱠᱤᱱ᱾ ᱦᱳᱭ ᱵᱟᱠᱷᱟᱡ ᱫᱚ᱾ ᱡᱟᱹᱱᱤᱡ ᱦᱟᱸᱜ ᱱᱩᱠᱤᱱ ᱫᱚ ᱦᱚᱭᱛᱳ ᱵᱟᱹᱠᱤᱱ ᱨᱚᱯᱚᱜᱼᱟ᱾ ᱦᱚᱭᱛᱳ ᱞᱟᱹᱜᱤᱫ ᱠᱤᱱ ᱯᱮᱲᱟᱜ ᱞᱟᱹᱜᱤᱫ ᱠᱤᱱ, ᱠᱷᱟᱹᱞᱤ ᱱᱚᱜᱼᱚᱭ ᱡᱟᱸᱜᱟ ᱠᱚᱜᱮ ᱠᱤᱱ ᱯᱟᱥᱠᱟ ᱵᱟᱲᱟᱭᱮᱫᱟ᱾ ᱟᱫᱚ ᱢᱟ ᱮᱱᱠᱷᱟᱱ ᱩᱱᱤᱴᱟᱜ ᱦᱚᱸᱭ, ᱩᱱᱤ ᱦᱮᱸᱫᱮᱭᱤᱡ ᱦᱚᱸᱭ ᱯᱟᱥᱠᱟ ᱵᱟᱲᱟᱭᱮᱫ ᱛᱟᱭᱟ, ᱱᱩᱭ ᱦᱚᱸ ᱛᱟᱥᱤᱞ ᱫᱚᱭ ᱩᱫᱩᱜ ᱮᱫ ᱜᱮᱭᱟ, ᱢᱮᱱᱠᱷᱟᱱ ᱟᱫᱚ ᱤᱧᱟᱹᱜ ᱩᱱ ᱥᱚᱢᱚᱭ ᱛᱟᱦᱮᱸ ᱠᱟᱱᱟ, ᱥᱟᱬ ᱥᱟᱬ ᱫᱚᱠᱚ ᱨᱚᱯᱚᱜ ᱜᱮᱭᱟ ᱛᱚ᱾ ᱦᱮᱸ, ᱟᱫᱚ ᱥᱟᱬ ᱠᱚᱫᱚ ᱠᱚ ᱨᱚᱯᱚᱜ ᱞᱮᱱᱠᱷᱟᱱ ᱪᱮᱛᱟ ᱡᱩᱫᱤ ᱚᱱᱟ ᱛᱟᱞᱟᱨᱮ ᱢᱤᱦᱩ ᱠᱚᱠᱚ ᱛᱟᱦᱮᱱᱟ, ᱩᱱᱠᱩ ᱦᱚᱸᱠᱚ ᱡᱟᱸᱜᱟ ᱠᱚ ᱨᱟᱹᱯᱩᱫᱚᱜ ᱛᱟᱠᱚᱣᱟ᱾ ᱞᱟᱹᱭᱟ ᱠᱚ ᱡᱮ ᱥᱟᱬᱮ ᱥᱟᱬᱮ ᱨᱚᱲᱟᱭ ᱟᱨ ᱵᱟᱹᱪᱩᱞᱮ ᱴᱷᱮᱝ ᱵᱷᱟᱸᱜᱮ᱾ ᱥᱮ ᱡᱟᱭᱦᱳᱠ, ᱟᱫᱚ ᱦᱚᱭᱛᱳ ᱱᱩᱠᱤᱱ ᱫᱚ ᱦᱟᱸᱜ ᱵᱟᱹᱠᱤᱱ ᱛᱚ ᱨᱚᱯᱚᱜᱚᱜ ᱜᱮᱭᱟ᱾ ᱥᱮ ᱡᱟᱭᱦᱳᱠ, ᱱᱤᱭᱟᱹ ᱜᱷᱟᱹᱲᱤ ᱫᱚ ᱥᱟᱱᱟᱢ ᱠᱚᱜᱮ ᱡᱚᱦᱟᱨ ᱮᱢ ᱠᱟᱛᱮ ᱜᱮ ᱱᱤᱭᱟᱹ ᱜᱷᱟᱹᱲᱤ ᱜᱮ ᱱᱩᱠᱤᱱᱟᱜ ᱪᱤᱛᱟᱹᱨ ᱫᱚᱧ ᱵᱚᱱᱫᱚ ᱦᱟᱛᱟᱲ ᱠᱟᱜ ᱠᱟᱱᱟ᱾ ᱢᱟ ᱮᱱᱠᱷᱟᱱ ᱥᱟᱱᱟᱢ ᱠᱚᱜᱮ ᱡᱚᱦᱟᱨ ᱟᱨ ᱫᱩᱞᱟᱹᱲ ᱛᱷᱩᱢᱤᱧ ᱪᱟᱞ ᱟᱵᱚᱱ ᱠᱟᱱᱟ᱾ ᱛᱟᱭᱚᱢ ᱛᱮ ᱡᱩᱫᱤ ᱱᱟᱦᱟᱜ ᱠᱤᱱ ᱨᱚᱯᱚᱜ ᱜᱮ ᱠᱷᱟᱱ, ᱛᱟᱦᱚᱞᱮ ᱱᱟᱜ ᱪᱤᱛᱟᱹᱨ ᱫᱚᱧ ᱩᱫᱩᱜ ᱟᱵᱚᱱ ᱜᱮᱭᱟ᱾